ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ᱾ ᱛᱮᱦᱮᱧ ᱫᱚ ᱱᱟᱜ ᱟᱵᱚ ᱵᱚ ᱪᱟᱞᱟᱜ ᱠᱟᱱᱟ ᱟᱵᱚᱣᱟᱜ ᱞᱳᱠᱟᱞ ᱮᱨᱤᱭᱟ ᱨᱮ ᱦᱩᱭᱩᱜ ᱠᱟᱱ ᱢᱟᱨᱟᱝ ᱴᱩᱨᱱᱟᱢᱮᱱᱴ, ᱡᱟᱦᱟᱸ ᱪᱮ ᱢᱮᱱᱟ ᱠᱚ ᱡᱚᱥᱤᱯᱩᱨ ᱯᱨᱤᱢᱤᱭᱟᱨ ᱞᱤᱜᱽ᱾ ᱱᱚᱣᱟ ᱫᱚ ᱱᱟᱜ ᱥᱤᱡᱤᱱ 6 ᱠᱟᱱᱟ᱾ ᱟᱨ ᱱᱚᱣᱟ ᱫᱚ ᱱᱚᱣᱟ ᱞᱳᱠᱟᱞ ᱮᱨᱤᱭᱟ ᱨᱮ ᱟᱹᱰᱤ ᱢᱟᱨᱟᱝ ᱴᱩᱨᱱᱟᱢᱮᱱᱴ, ᱡᱟᱦᱟᱸ ᱪᱮ ᱱᱟᱭᱤᱴ ᱨᱮᱜᱮ ᱦᱩᱭᱩᱜᱼᱟ᱾ ᱟᱨ ᱱᱚᱣᱟ ᱫᱚ ᱴᱳᱴᱟᱞ ᱫᱚ ᱱᱟᱜ 10ᱴᱤ ᱴᱤᱢ ᱤᱫᱤ ᱠᱟᱛᱮ ᱱᱚᱣᱟ ᱴᱩᱨᱱᱟᱢᱮᱱᱴ ᱢᱮᱱᱟᱜᱼᱟ᱾ ᱟᱵᱚ ᱟᱹᱛᱩ ᱨᱮᱱ ᱯᱞᱮᱭᱟᱨᱥ ᱠᱚ ᱱᱟᱜ ᱚᱸᱰᱮ ᱢᱮᱱᱟᱜ ᱠᱚᱣᱟ, ᱦᱟᱱᱟ ᱱᱚᱣᱟ ᱴᱤᱢ ᱠᱷᱚᱱ ᱯᱟᱨᱴᱤᱥᱤᱯᱮᱴ ᱟᱠᱟᱫ ᱠᱚ᱾ ᱫᱮᱞᱟ ᱵᱚᱱ, ᱚᱠᱟ ᱞᱮᱠᱟ ᱚᱸᱰᱮ ᱜᱮᱫᱟᱨᱤᱝ ᱦᱩᱭᱩᱜ ᱠᱟᱱᱟ, ᱛᱤᱱᱟᱹᱜ ᱡᱳᱨ ᱠᱚ ᱜᱮᱫᱟᱨᱤᱝᱚᱜ ᱠᱟᱱᱟ ᱱᱟᱜ, ᱟᱨ ᱚᱠᱟ ᱞᱮᱠᱟ ᱠᱚᱰᱰᱟ ᱦᱩᱭᱩᱜ ᱠᱟᱱᱟ, ᱱᱚᱝᱠᱟ ᱞᱟᱹᱭ ᱛᱮᱢᱟ ᱵᱟᱯᱮ ᱵᱩᱡᱷᱟᱹᱣᱟ, ᱚᱸᱰᱮ ᱧᱮᱞ ᱞᱮ ᱮᱱᱟᱝ ᱵᱟᱲᱟᱭᱚᱜᱼᱟ᱾ ᱛᱚ ᱫᱮᱞᱟ ᱵᱚᱱ ᱰᱩᱵᱩᱝ ᱰᱩᱵᱩᱝ ᱚᱱᱛᱮ ᱜᱮᱵᱚ ᱨᱮᱞᱟᱣ ᱞᱮᱱ ᱜᱮ᱾ ᱜᱟᱛᱮ ᱠᱚ, ᱱᱚᱣᱟ ᱥᱴᱮᱰᱤᱭᱟᱢ ᱨᱮᱭᱟᱜ ᱞᱳᱠᱮᱥᱚᱱ ᱫᱚ ᱦᱩᱭᱩᱜ ᱠᱟᱱᱟ ᱡᱚᱥᱤᱯᱩᱨ ᱴᱩ ᱨᱟᱭᱨᱚᱝᱯᱩᱨ ᱨᱳᱰ ᱥᱟᱭᱤᱰ, ᱟᱸᱡᱚᱢ ᱡᱟᱦᱟᱱ ᱠᱟᱜ ᱜᱮᱭᱟᱵᱚᱱ ᱢᱟᱞᱫᱟ ᱯᱚᱥᱟ ᱢᱤᱱᱤ ᱥᱴᱮᱰᱤᱭᱟᱢ᱾ ᱟᱨ ᱱᱚᱣᱟ ᱴᱩᱨᱱᱟᱢᱮᱱᱴ ᱨᱮᱫᱚ ᱱᱟᱜ ᱮᱵᱷᱨᱤᱰᱮ ᱯᱟᱸᱪᱴᱤ ᱟᱛᱮᱱ ᱠᱷᱮᱞ ᱦᱩᱭᱩᱜ ᱠᱟᱱᱟ, ᱯᱟᱸᱪᱴᱤ ᱢᱮᱪ ᱦᱩᱭᱩᱜ ᱠᱟᱱᱟ᱾ ᱟᱨ ᱡᱚᱛᱚ 4ᱴᱟ PM ᱠᱷᱚᱱᱟᱜ ᱥᱴᱟᱨᱴᱤᱝᱚᱜ ᱠᱟᱱᱟ, 12ᱴᱟ ᱢᱚᱫᱽᱫᱷᱮ ᱨᱮ ᱪᱟᱵᱟᱜ ᱠᱟᱱᱟ᱾ ᱟᱨ ᱡᱟᱦᱟᱸᱭ ᱠᱚ ᱡᱩᱫᱤ ᱦᱤᱡᱩᱜ ᱥᱟᱱᱟ ᱵᱚᱱ ᱮᱱᱠᱷᱟᱱ ᱫᱚ ᱤᱱᱟᱹ ᱵᱷᱤᱛᱤᱨ ᱨᱮ ᱴᱟᱭᱤᱢ ᱥᱮᱴᱮᱨᱚᱜ ᱛᱟᱵᱚᱱ ᱯᱮ᱾ ᱟᱨ ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱵᱚᱱ ᱪᱮᱫ ᱞᱮᱠᱟ ᱦᱚᱲ ᱠᱚ ᱜᱮᱫᱟᱨᱤᱝ ᱠᱟᱱᱟ᱾ ᱟᱨ ᱯᱷᱟᱭᱱᱮᱞ ᱫᱚ ᱱᱟᱜ ᱦᱩᱭᱩᱜ ᱠᱟᱱᱟ 14 ᱢᱮ᱾ ᱯᱷᱟᱭᱱᱮᱞ ᱦᱤᱞᱳᱜ ᱦᱤᱡᱩᱜ ᱛᱟᱵᱚᱱ ᱯᱮ, 14 ᱢᱮ ᱛᱟᱹᱨᱤᱠᱷ᱾ ᱤᱱᱡᱚᱭᱟᱵᱚᱱ, ᱧᱮᱞ ᱠᱚᱣᱟ ᱵᱚᱱ ᱱᱤᱭᱟᱹ ᱥᱟᱞ ᱨᱤᱱᱤᱡ JPL 6 ᱨᱤᱱᱤᱡ ᱚᱠᱚᱭ ᱪᱟᱢᱯᱤᱭᱟᱱ ᱠᱤᱱ ᱵᱮᱱᱟᱜᱼᱟ᱾ गेंद एकदम से हवा में और हवा से गिरेगी तो सीधे 6 रन देकर जाएगी गेंद। इसी का खेल है क्रिकेट का खेल, छक्के चौके का खेल होता है, एक अनिश्चितियों का खेल। ᱱᱤᱛᱚᱜ ᱫᱚ ᱱᱟᱜ ᱟᱵᱚ ᱜᱮᱞᱟᱨᱤ 2 ᱨᱮ ᱢᱮᱱᱟᱜ ᱵᱚᱱᱟ᱾ ᱚᱠᱟ ᱞᱮᱠᱟ ᱱᱚᱰᱮ ᱠᱚᱲᱟ ᱠᱚ ᱤᱱᱡᱚᱭᱮᱫᱼᱟ, ᱧᱮᱞ ᱠᱚ ᱛᱟᱵᱚᱱ ᱯᱮ᱾ ᱟᱨ ᱱᱚᱜᱼᱚ ᱱᱚᱝᱠᱟ ᱜᱮᱫᱟᱨᱤᱝ ᱦᱚᱸ᱾ ᱟᱨ ᱦᱟᱱᱛᱮ ᱨᱮ ᱡᱚᱛᱚ ᱯᱨᱚᱠᱟᱨᱟᱜ ᱡᱚᱢ ᱧᱩ ᱵᱮᱵᱚᱥᱛᱷᱟ ᱦᱚᱸ ᱢᱮᱱᱟᱜᱼᱟ᱾ ᱵᱳᱨᱤᱝ ᱛᱮ ᱯᱷᱨᱤ ᱯᱷᱟᱭᱟᱨ ᱜᱤᱫᱽᱨᱟᱹ ᱠᱚ ᱠᱷᱮᱞᱮᱜᱼᱟ᱾ ᱟᱨ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱜᱮᱞᱟᱨᱤ 2 ᱠᱷᱚᱱᱟᱜ ᱵᱷᱤᱭᱩ ᱱᱚᱜᱼᱚ ᱱᱚᱝᱠᱟ ᱧᱮᱞᱚᱜ ᱠᱟᱱᱟ᱾ बड़े आज हमारे बीच नहीं रहे स्वर्गीय ज्योति भाई के लिए ये टूर्नामेंट उनके नाम पर और चीफ ऑर्गेनाइजर के नाम पर ये टूर्नामेंट चल रहा है। बड़ा अच्छा टूर्नामेंट अभी तक। S fighter elector field. S fighter toss ଜିଣି ବୋଲିଂର ନିଷ୍ପତ୍ତି ନେଇଛନ୍ତି। ଆରଆରସି के द्वारा। ᱪᱮᱫ ᱦᱚᱯᱚᱱ ᱦᱚᱯᱚᱱᱮᱢ ᱵᱮᱸᱜᱮᱫ?